ᱯᱷᱩᱴᱵᱚᱞ ᱠᱷᱮᱞ ᱠᱟᱛᱮᱫ ᱦᱚᱸ ᱪᱟᱹᱠᱨᱤ ᱧᱟᱢᱚᱜ ᱠᱟᱱᱟ᱾ ᱱᱚᱣᱟ ᱛᱤᱱᱟᱹᱜ ᱥᱟᱹᱨᱤᱭᱟ, ᱛᱤᱱᱟᱹᱜ ᱮᱲᱮᱭᱟ, ᱛᱤᱱᱟᱹᱜ ᱦᱚᱲ ᱯᱮ ᱵᱟᱲᱟᱭ ᱛᱟᱵᱚᱱᱟ? 2025 ᱨᱮ ᱡᱟᱦᱟᱸ ᱥᱟᱱᱛᱳᱥ ᱴᱨᱚᱯᱷᱤ ᱪᱟᱢᱯᱤᱭᱟᱱ ᱠᱟᱛᱮᱫ ᱨᱟᱡᱽᱡᱚ ᱥᱚᱨᱠᱟᱨ ᱪᱟᱹᱠᱨᱤ ᱮᱢᱟ ᱠᱚ ᱞᱟᱹᱜᱤᱫ ᱫᱚ, ᱚᱱᱟ ᱛᱤᱱᱟᱹᱜ ᱥᱟᱹᱨᱤᱭᱟ, ᱛᱤᱱᱟᱹᱜ ᱮᱲᱮᱭᱟ, ᱥᱟᱱᱟᱢ ᱦᱚᱲ ᱫᱚ ᱡᱟᱹᱱᱤᱡ ᱠᱷᱟᱱ ᱵᱟᱝ ᱯᱮ ᱵᱟᱲᱟᱭ ᱛᱟᱵᱚᱱᱟ᱾ ᱛᱚ ᱡᱚᱦᱟᱨ ᱜᱮ ᱥᱟᱱᱟᱢ ᱠᱚ, ᱡᱟᱦᱟᱸ ᱜᱮᱯᱮ ᱦᱮᱡ ᱥᱮᱴᱮᱨ ᱟᱠᱟᱱᱟ, ᱥᱟᱱᱟᱢ ᱠᱚᱜᱮ ᱥᱟᱹᱜᱩᱱ ᱡᱚᱦᱟᱨ, ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱨᱮ ᱦᱮᱡ ᱥᱮᱴᱮᱨ ᱞᱟᱹᱜᱤᱫ ᱛᱮ᱾ ᱛᱚ ᱟᱯᱮ ᱠᱚ ᱱᱮᱦᱚᱨ ᱛᱟᱦᱮᱱ ᱠᱟᱱᱟ, ᱱᱚᱣᱟ ᱪᱮᱱᱮᱞ ᱨᱮ ᱡᱟᱦᱟᱸᱭ ᱜᱮᱯᱮ ᱱᱟᱣᱟ ᱜᱮ ᱛᱟᱵᱚᱱ, ᱱᱚᱣᱟ ᱪᱮᱱᱮᱞ ᱥᱟᱵᱥᱠᱨᱟᱭᱤᱵ ᱠᱟᱛᱮ ᱜᱚᱲᱚ ᱯᱮ ᱮᱢ ᱛᱟᱵᱚᱱᱟ᱾ ᱛᱚ ᱴᱷᱤᱠ ᱜᱮᱭᱟ, ᱛᱚ ᱛᱮᱦᱮᱧ ᱵᱚᱱ ᱠᱟᱛᱷᱟᱜᱼᱟ ᱪᱟᱹᱠᱨᱤ ᱱᱤᱭᱮ᱾ ᱯᱷᱩᱴᱵᱚᱞ ᱤᱫᱤ ᱠᱟᱛᱮ ᱡᱟᱦᱟᱸᱭ ᱠᱚ ᱪᱟᱹᱠᱨᱤ ᱠᱚ ᱧᱟᱢᱮᱜᱼᱟ, ᱚᱱᱟ ᱛᱤᱱᱟᱹᱜ ᱥᱟᱹᱨᱤᱭᱟ, ᱛᱤᱱᱟᱹᱜ ᱮᱲᱮᱭᱟ᱾ ᱱᱮᱥᱱᱟᱞ ᱜᱮᱢ ᱨᱮ ᱡᱚᱠᱷᱚᱱ ᱠᱚ ᱪᱟᱢᱯᱤᱭᱟᱱ ᱞᱮᱱ ᱛᱟᱦᱮᱱᱟ, ᱩᱱ ᱥᱚᱢᱚᱭ ᱟᱵᱚᱨᱮᱱ ᱥᱟᱱᱛᱟᱲ ᱯᱞᱮᱭᱟᱨ ᱠᱚᱠᱚ ᱛᱟᱦᱮᱸ ᱠᱟᱱᱟ, ᱩᱱᱠᱩ ᱠᱚᱣᱟᱜ ᱧᱩᱛᱩᱢ ᱠᱟᱹᱴᱤᱡ ᱤᱧ ᱞᱟᱹᱭ ᱟᱵᱚᱱ ᱛᱟᱵᱚᱱ ᱠᱟᱱᱟ᱾ ᱚᱱᱟᱨᱮ ᱛᱟᱦᱮᱸ ᱠᱟᱱᱟ ᱠᱚ ᱛᱟᱨᱚᱠ ᱦᱮᱢᱵᱨᱚᱢ, ᱫᱤᱯᱮᱥ ᱢᱩᱨᱢᱩ, ᱩᱢᱤᱛ ᱴᱩᱰᱩ, ᱨᱟᱠᱮᱥ ᱫᱷᱟᱨᱟ ᱟᱨ ᱩᱢᱤᱛ ᱪᱚᱠᱨᱚᱵᱚᱨᱛᱤ᱾ ᱱᱩᱠᱩ ᱠᱚᱣᱟᱜ ᱧᱩᱛᱩᱢ ᱥᱳᱥᱟᱞ ᱢᱤᱰᱤᱭᱟ ᱨᱮ ᱧᱮᱞᱚᱜ ᱠᱟᱱ ᱜᱮᱭᱟ᱾ ᱪᱮᱫᱟᱜ ᱥᱮ ᱩᱱᱠᱩ ᱱᱮᱥᱱᱟᱞ ᱜᱮᱢ ᱨᱮᱠᱚ ᱪᱟᱢᱯᱤᱭᱟᱱ ᱞᱮᱱ ᱛᱟᱦᱮᱸᱫ, ᱩᱱ ᱥᱚᱢᱚᱭ ᱨᱟᱡᱽᱡᱚ ᱥᱚᱨᱠᱟᱨᱮ ᱢᱮᱱ ᱞᱮᱫ ᱛᱟᱦᱮᱸᱱᱟ ᱡᱮ ᱪᱟᱹᱠᱨᱤ ᱮᱢᱟ ᱠᱚᱣᱟᱭ, ᱢᱮᱱᱠᱷᱟᱱ ᱚᱱᱟ ᱢᱮᱱ ᱠᱟᱛᱷᱟ ᱢᱮᱱ ᱨᱮᱜᱮ ᱛᱟᱦᱮᱸᱭᱮᱱᱟ, ᱢᱮᱱᱠᱷᱟᱱ ᱩᱱᱠᱩ ᱵᱟᱠᱚ ᱧᱟᱢ ᱞᱮᱫᱼᱟ᱾ ᱱᱤᱛᱚᱜ 2025 ᱨᱮ ᱡᱟᱦᱟᱸ ᱥᱟᱱᱛᱳᱥ ᱴᱨᱚᱯᱷᱤ ᱪᱟᱢᱯᱤᱭᱟᱱ ᱠᱟᱛᱮ ᱡᱟᱦᱟᱸ ᱨᱟᱡᱽᱡᱚ ᱥᱚᱨᱠᱟᱨᱮ ᱢᱮᱱ ᱟᱠᱟᱫ ᱫᱚ ᱡᱮ ᱪᱟᱹᱠᱨᱤ ᱮᱢᱟ ᱠᱚᱣᱟᱭ, ᱚᱱᱟ ᱛᱤᱱᱟᱹᱜ ᱥᱟᱹᱨᱤᱭᱟ, ᱛᱤᱱᱟᱹᱜ ᱮᱲᱮᱭᱟ, ᱚᱱᱟᱜᱮ ᱠᱟᱹᱴᱤᱡ ᱞᱟᱹᱭ ᱥᱚᱫᱚᱨ ᱟᱵᱚᱱ ᱛᱟᱵᱚᱱᱟ᱾ ᱛᱚ ᱢᱤᱫᱴᱮᱱ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱚᱱᱟ ᱯᱳᱭᱞᱳ ᱵᱷᱤᱰᱤᱭᱳ ᱵᱚᱱ ᱧᱮᱞ ᱞᱮᱜᱮ, ᱛᱟᱨᱯᱚᱨᱮ ᱦᱟᱸᱜ ᱵᱚᱱ ᱢᱮᱱᱟ ᱛᱤᱱᱟᱹᱜ ᱥᱟᱹᱨᱤ ᱛᱤᱱᱟᱹᱜ ᱮᱲᱮᱭᱟ᱾ ᱛᱚ ᱴᱷᱤᱠ ᱜᱮᱭᱟ, ᱛᱟᱵᱚᱱ ᱚᱱᱟ ᱵᱷᱤᱰᱤᱭᱳ ᱯᱳᱭᱞᱳ ᱧᱮᱞ ᱛᱟᱵᱚᱱ ᱯᱮ᱾ মাননীয় মুখ্যমন্ত্রী 2024-25-এর 78তম সন্তোষ ট্রফি বিজয়ীদের হাতে জব অফার লেটার তুলে দেবেন। মঞ্চে আছেন, তাদের সামনে আসতে বলি। কোচ সঞ্জয় সেন আসছেন, ক্যাপ্টেন চাকু মান্ডি। মাননীয় কোচের পর 2 লক্ষ টাকা করে চেক তুলে দিচ্ছেন মাননীয় মুখ্যমন্ত্রী। সন্তোষ ট্রফি বিজয়ী দলের কোচ এবং তারপর ক্যাপ্টেন চাকু মান্ডি। পরপর খেলোয়াড়দের ডেকে নিচ্ছি। সৌরভ সামন্ত, শুভম রায়, আদিত্য পাত্র, জুয়েল আহমেদ মজুমদার, অয়ন মণ্ডল, মদন মান্ডি, রবিলাল মান্ডি, বিক্রম প্রধান, রুহুল কুদ্দুস পুরকাইত, ᱟᱫᱤᱛᱛᱚ ᱛᱷᱟᱯᱟ, ᱥᱩᱯᱨᱚᱛᱤᱯ ᱦᱟᱡᱽᱨᱟ, ᱵᱟᱥᱩᱫᱮᱵ ᱢᱟᱱᱰᱤ, ᱤᱥᱨᱟᱯᱷᱤᱞ ᱫᱮᱣᱟᱱ, ᱟᱵᱩ ᱥᱩᱯᱷᱤᱭᱟᱱ ᱥᱮᱠᱷ, ᱚᱢᱚᱨᱱᱟᱛᱷ ᱵᱟᱥᱠᱮ᱾ ᱥᱩᱯᱨᱤᱭᱚ ᱯᱚᱱᱰᱤᱛ, ᱨᱚᱵᱤ ᱦᱟᱸᱥᱫᱟ, ᱢᱚᱱᱚᱛᱳᱥ ᱢᱟᱹᱡᱷᱤ, ᱢᱚᱱᱚᱛᱳᱥ ᱢᱟᱹᱡᱷᱤ, অরিত্র ঘোষ। এরপর আসবে অরিত্র ঘোষ। আমরা পরপর খেলোয়াড়দের পাচ্ছি। অরিত্র ঘোষ, বিশাল দাস এবং নরহরি শ্রেষ্ঠা। 2 লাখ টাকার চেক এরা পাচ্ছেন জব অফার লেটারের সঙ্গে। 78তম সন্তোষ ট্রফি বিজয়ী দল, তাদের আমরা অভিনন্দন জানাই। মাননীয় মুখ্যমন্ত্রীর হাত থেকে তারা জব অফার লেটার এবং 2 লাখ টাকার চেক পাচ্ছেন। সন্তোষ ট্রফি বিজয়ী দল এখন মঞ্চে, তাদের আমরা অভিনন্দন জানাই। ᱟᱯᱮ ᱯᱮ ᱧᱮᱞ ᱠᱮᱫ ᱛᱟᱵᱚᱱ ᱜᱮᱭᱟ ᱠᱤ ᱨᱟᱡᱽᱡᱚ ᱥᱚᱨᱠᱟᱨ ᱟᱭᱟᱜ ᱛᱤ ᱛᱮ 2 ᱞᱟᱠᱷ ᱴᱟᱠᱟ ᱪᱮᱠ ᱟᱨ ᱚᱱᱟ ᱥᱟᱶᱛᱮ ᱪᱟᱹᱠᱨᱤ ᱨᱮᱱᱟᱜ ᱡᱚᱭᱮᱱᱤᱝ ᱞᱮᱴᱟᱨ ᱟᱭᱟᱜ ᱛᱤ ᱛᱮ ᱮᱢᱟᱣ ᱠᱟᱱᱟᱭ᱾ ᱛᱚ ᱱᱚᱰᱮ ᱠᱷᱚᱱ ᱯᱮ ᱵᱟᱲᱟᱭ ᱫᱟᱲᱮᱭᱟᱜ ᱠᱟᱱᱟ, ᱡᱟᱦᱟᱸ ᱨᱟᱡᱽᱡᱚ ᱥᱚᱨᱠᱟᱨᱮ ᱢᱮᱱ ᱞᱮᱫ ᱛᱟᱦᱮᱸᱱᱟ ᱡᱮ ᱪᱟᱹᱠᱨᱤ ᱮᱢᱟ ᱠᱚᱣᱟᱭ ᱢᱮᱱᱛᱮ ᱥᱟᱱᱛᱳᱥ ᱴᱨᱚᱯᱷᱤ ᱨᱮᱱ, ᱢᱮᱱᱠᱷᱟᱱ ᱚᱱᱟ 24 ᱜᱷᱚᱱᱴᱟ ᱵᱷᱤᱛᱤᱨ ᱨᱮᱜᱮ ᱚᱱᱟ ᱦᱩᱭ ᱟᱠᱟᱱᱟ᱾ ᱱᱚᱣᱟ ᱠᱷᱚᱱᱟᱜ ᱠᱩᱥᱤ ᱨᱮᱱᱟᱜ ᱥᱮ ᱨᱟᱹᱥᱠᱟᱹ ᱨᱮᱱᱟᱜ ᱠᱟᱛᱷᱟ ᱟᱫᱚ ᱢᱟᱨᱟᱝ ᱛᱮᱱᱟᱜ ᱵᱟᱹᱱᱩᱜᱼᱟ᱾ ᱪᱮᱫᱟᱜ ᱥᱮ ᱛᱮᱦᱮᱧ ᱯᱷᱩᱴᱵᱚᱞ ᱠᱷᱮᱞ ᱠᱟᱛᱮ ᱨᱮᱦᱚᱸ ᱪᱟᱹᱠᱨᱤ ᱠᱚ ᱧᱟᱢ ᱠᱮᱜᱼᱟ, ᱢᱮᱱᱛᱮ ᱵᱟᱵᱚᱱ ᱴᱷᱟᱹᱣᱠᱟᱹ ᱠᱮᱜᱼᱟ ᱡᱮᱵᱚᱱ ᱵᱟᱲᱟᱭ ᱠᱮᱜᱼᱟ᱾ ᱡᱟᱦᱟᱸᱭ ᱢᱮᱱ ᱞᱮᱫ ᱛᱟᱦᱮᱸᱫ ᱚᱱᱟ ᱢᱮᱱᱟᱜ ᱠᱟᱛᱷᱟᱭ ᱫᱚᱦᱚ ᱠᱮᱜᱼᱟ᱾ ᱢᱮᱱᱠᱷᱟᱱ ᱚᱱᱟ ᱠᱷᱚᱱ ᱠᱚᱭᱮᱠ ᱵᱚᱪᱷᱚᱨ ᱢᱟᱲᱟᱝ ᱨᱮ ᱡᱟᱦᱟᱸ ᱱᱮᱥᱱᱟᱞ ᱜᱮᱢ ᱨᱮ ᱨᱟᱡᱽᱡᱚ ᱥᱚᱨᱠᱟᱨᱮ ᱢᱮᱱ ᱞᱮᱫ ᱛᱟᱦᱮᱸᱫ ᱫᱚ, ᱠᱤᱪᱷᱩ ᱜᱤᱞᱟᱹᱱ ᱦᱚᱲ ᱫᱚ ᱪᱟᱹᱠᱨᱤ ᱠᱚ ᱧᱟᱢ ᱠᱟᱜᱼᱟ, ᱠᱤᱪᱷᱩ ᱜᱤᱞᱟᱹᱱ ᱦᱚᱲ ᱫᱚ ᱵᱟᱝ ᱠᱚ ᱧᱟᱢ ᱠᱟᱜᱼᱟ᱾ ᱱᱚᱣᱟ ᱨᱮᱱᱟᱜ ᱟᱥᱚᱞ ᱯᱷᱮᱰᱟᱛ ᱫᱚ ᱟᱵᱚ ᱦᱚᱸ ᱥᱚᱴᱷᱤᱠ ᱥᱟᱺᱦᱤᱡ ᱫᱚ ᱵᱟᱝᱵᱚᱱ ᱵᱟᱲᱟᱭᱟ ᱡᱮ ᱪᱮᱫᱟᱜ ᱩᱱᱠᱩ ᱢᱚᱬᱮ ᱦᱚᱲᱟᱜ ᱧᱩᱛᱩᱢ ᱱᱤᱛᱚᱜ ᱦᱚᱸ ᱨᱟᱠᱟᱵ ᱠᱟᱱ ᱜᱮᱭᱟ ᱡᱮ ᱩᱱᱠᱩ ᱵᱟᱝ ᱠᱚ ᱧᱟᱢ ᱟᱠᱟᱜᱼᱟ᱾ ᱩᱱᱠᱩ ᱦᱚᱸᱠᱚ ᱢᱮᱛᱟᱫ ᱠᱚ ᱛᱟᱦᱮᱸᱫ ᱡᱮ ᱪᱟᱹᱠᱨᱤ ᱠᱚ ᱮᱢᱟ ᱠᱚᱣᱟ ᱥᱮᱠᱚ ᱧᱟᱢᱟ, ᱮᱱᱠᱷᱟᱱ ᱩᱱᱠᱩ ᱵᱟᱝ ᱠᱚ ᱧᱟᱢ ᱞᱮᱜᱼᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱱᱤᱛᱚᱜ ᱡᱟᱦᱟᱸ ᱧᱮᱞᱚᱜ ᱠᱟᱱᱟ, ᱡᱟᱦᱟᱸ 2025 ᱨᱮ ᱡᱟᱦᱟᱸ ᱥᱟᱱᱛᱳᱥ ᱴᱨᱚᱯᱷᱤ ᱨᱮ ᱪᱟᱢᱯᱤᱭᱟᱱ ᱠᱟᱛᱮ ᱪᱟᱹᱠᱨᱤ ᱨᱮᱱᱟᱜ ᱠᱟᱛᱷᱟᱭ ᱢᱮᱱ ᱞᱮᱫ ᱫᱚ, ᱩᱱᱠᱩ 22 ᱡᱚᱱ ᱯᱞᱮᱭᱟᱨᱟᱜ ᱜᱮ ᱟᱭᱟᱜ ᱱᱤᱡᱮᱨᱟᱜ ᱛᱤ ᱛᱮ 2 ᱞᱟᱠᱷ ᱴᱟᱠᱟ ᱪᱮᱠ ᱟᱨ ᱚᱱᱟ ᱥᱟᱶᱛᱮ ᱪᱟᱹᱠᱨᱤ ᱨᱮᱱᱟᱜ ᱡᱚᱭᱮᱱᱤᱝ ᱞᱮᱴᱟᱨ ᱟᱭᱟᱜ ᱛᱤ ᱛᱮ ᱮᱢᱟᱫ ᱠᱚᱣᱟᱭ᱾ ᱛᱤᱱᱟᱹᱜ ᱨᱟᱹᱥᱠᱟᱹ, ᱛᱤᱱᱟᱹᱜ ᱜᱚᱨᱚᱵᱽ ᱵᱩᱡᱷᱟᱹᱣ ᱮᱱᱟ᱾ ᱢᱮᱱᱠᱷᱟᱱ ᱟᱠᱚ ᱡᱩᱫᱤ ᱪᱟᱹᱠᱨᱤ ᱨᱮᱱᱟᱜ ᱠᱚ ᱴᱨᱟᱭ ᱠᱮᱭᱟ ᱱᱩᱠᱩ 22 ᱡᱚᱱ ᱦᱚᱲ, ᱡᱟᱹᱱᱤᱡ ᱠᱷᱟᱱ 22 ᱡᱚᱱ ᱦᱚᱲ ᱫᱚ ᱱᱩᱠᱩ ᱪᱟᱹᱠᱨᱤ ᱫᱚ ᱵᱟᱝ ᱠᱚ ᱧᱟᱢ ᱠᱮᱭᱟ᱾ ᱱᱤᱛᱚᱜ ᱯᱷᱩᱴᱵᱚᱞ ᱠᱷᱮᱞ ᱠᱟᱛᱮ ᱩᱱᱠᱩ ᱪᱟᱹᱠᱨᱤ ᱠᱚ ᱧᱟᱢ ᱠᱮᱭᱟ, ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚ ᱯᱷᱩᱴᱵᱚᱞ ᱠᱷᱮᱞ ᱛᱮᱦᱚᱸ ᱪᱟᱹᱠᱨᱤ ᱧᱟᱢᱚᱜ ᱠᱟᱱ ᱜᱮᱭᱟ, ᱟᱵᱚ ᱥᱟᱱᱟᱢ ᱦᱚᱲ ᱜᱮᱵᱚᱱ ᱵᱟᱲᱟᱭ ᱠᱮᱫ ᱜᱮᱭᱟ ᱟᱨ ᱵᱚᱱ ᱴᱷᱟᱹᱣᱠᱟᱹ ᱠᱮᱫ ᱜᱮᱭᱟ᱾ ᱱᱤᱛᱚᱜ ᱡᱟᱦᱟᱸᱭ ᱠᱚ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱢᱮᱱᱟᱜ ᱟᱠᱟᱫ ᱵᱚᱱ ᱛᱟᱵᱚᱱᱟ, ᱡᱟᱦᱟᱸᱭ ᱠᱷᱚᱱ ᱫᱚ 20 ᱠᱷᱚᱱᱟᱜ ᱞᱟᱛᱟᱨ ᱩᱢᱮᱨ ᱨᱮ, ᱡᱟᱦᱟᱸᱭ ᱠᱚ ᱯᱷᱩᱴᱵᱚᱞ ᱯᱮ ᱠᱩᱥᱤᱭᱟᱜ ᱠᱟᱱᱟ ᱥᱮᱯᱮ ᱠᱷᱮᱞᱮᱜᱼᱟ, ᱱᱚᱝᱠᱟᱱ ᱡᱟᱭᱜᱟ ᱨᱮ ᱠᱷᱮᱞ ᱛᱟᱵᱚᱱ ᱯᱮ ᱡᱟᱦᱟᱸ ᱨᱮ ᱟᱵᱚ ᱱᱚᱝᱠᱟᱱ ᱞᱟᱦᱟ ᱥᱮᱫ ᱵᱚᱱ ᱥᱮᱱ ᱫᱟᱲᱮᱭᱟᱜᱼᱟ᱾ ᱟᱛᱳ ᱴᱚᱞᱟ ᱨᱮ ᱠᱷᱮᱞ ᱠᱟᱛᱮᱫ ᱫᱚ ᱟᱛᱳ ᱨᱮᱜᱮ ᱵᱚᱱ ᱛᱟᱦᱮᱱᱟ, ᱟᱫᱚ ᱢᱟᱲᱟᱝ ᱥᱮᱫ ᱵᱟᱝ ᱵᱚᱱ ᱪᱟᱞᱟᱣ ᱫᱟᱲᱮᱭᱟᱜᱼᱟ᱾ ᱱᱚᱝᱠᱟᱱ ᱡᱟᱭᱜᱟ ᱨᱮ ᱫᱟᱣ ᱠᱚ ᱦᱟᱢᱮᱴ ᱛᱟᱵᱚᱱ ᱯᱮ, ᱡᱟᱦᱟᱸᱛᱮ ᱱᱤᱛᱚᱜ ᱨᱚᱵᱤ ᱦᱟᱸᱥᱫᱟᱜ ᱧᱩᱛᱩᱢ ᱫᱤᱥᱚᱢ ᱨᱮ ᱪᱟᱨᱪᱟᱜ ᱠᱟᱱᱟ᱾ ᱡᱮ ᱚᱱᱠᱟᱜᱮ ᱟᱵᱚ ᱥᱟᱱᱛᱟᱲ ᱯᱞᱮᱭᱟᱨ ᱠᱚ ᱟᱨᱦᱚᱸ ᱠᱚ ᱩᱰᱩᱠᱚᱜ ᱢᱟ, ᱤᱧᱤᱧ ᱨᱤᱠᱟᱹᱭᱟ, ᱤᱧᱤᱧ ᱠᱷᱚᱡᱚᱜᱼᱟ ᱡᱮ ᱟᱨᱦᱚᱸ ᱵᱚᱱ ᱧᱮᱞ ᱧᱟᱢ ᱠᱚᱢᱟ, ᱟᱨᱦᱚᱸ ᱢᱟᱨᱟᱝ ᱢᱟᱨᱟᱝ ᱡᱟᱭᱜᱟ ᱠᱚ ᱫᱟᱣ ᱠᱚ ᱦᱟᱢᱮᱴ ᱢᱟ᱾ ᱛᱚ ᱴᱷᱤᱠ ᱜᱮᱭᱟ ᱛᱟᱵᱚᱱ, ᱱᱚᱣᱟ ᱵᱷᱤᱰᱤᱭᱳ ᱫᱚ ᱡᱟᱹᱥᱛᱤ ᱫᱚ ᱵᱟᱹᱧ ᱢᱟᱨᱟᱝ ᱮᱫ ᱛᱟᱵᱚᱱᱟ, ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫ ᱛᱟᱵᱚᱱᱟ᱾ ᱛᱚ ᱢᱩᱪᱟᱹᱫ ᱨᱮ ᱟᱨ ᱢᱤᱫ ᱫᱷᱟᱣ ᱤᱧ ᱱᱮᱦᱚᱨ ᱟᱵᱚᱱ ᱠᱟᱱ ᱛᱟᱵᱚᱱᱟ, ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮ ᱛᱟᱵᱚᱱ, ᱱᱚᱣᱟ ᱪᱮᱱᱮᱞ ᱥᱟᱵᱥᱠᱨᱟᱭᱤᱵ ᱠᱟᱛᱮ ᱜᱚᱲᱚ ᱯᱮ ᱮᱢ ᱛᱟᱵᱚᱱᱟ᱾ ᱛᱚ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱥᱟᱹᱜᱩᱱ ᱡᱚᱦᱟᱨ᱾